ᱯᱳᱭᱞᱳ ᱡᱚᱦᱟᱨ ᱢᱟᱨᱟᱝ ᱵᱩᱨᱩ ᱞᱟᱹᱜᱤᱫ, ᱚᱱᱟ ᱛᱟᱭᱚᱢ ᱥᱟᱱᱟᱢ ᱠᱚ ᱞᱟᱹᱜᱤᱫ ᱞᱟᱥᱟᱲᱦᱮᱫ ᱡᱚᱦᱟᱨ᱾ ᱟᱨ ᱛᱮᱦᱮᱧ ᱵᱚᱱ ᱜᱟᱞᱚᱪᱟᱵᱚᱱ ᱥᱟᱱᱛᱟᱲᱤ ᱢᱟᱹᱭ ᱵᱟᱹᱵᱩ ᱛᱟᱠᱚᱣᱟᱜ, ᱦᱩᱰᱤᱧ ᱦᱩᱰᱤᱧ ᱢᱟᱹᱭ ᱵᱟᱹᱵᱩ ᱛᱟᱠᱚᱣᱟᱜ ᱱᱩᱱᱟᱹᱜ ᱴᱮᱞᱮᱱᱴ ᱛᱟᱠᱚ ᱡᱮ ᱪᱤᱱᱛᱟᱹ ᱛᱮᱦᱚᱸ ᱵᱟᱝ ᱵᱚᱱ ᱫᱟᱲᱮᱭᱟᱜᱼᱟ᱾ ᱱᱚᱣᱟ ᱠᱟᱛᱷᱟ ᱫᱚ ᱤᱧ ᱫᱚ ᱵᱟᱹᱧ ᱢᱮᱱ ᱦᱚᱪᱚᱭᱮᱫᱟ, ᱟᱯᱮ ᱦᱚᱸᱯᱮ ᱢᱮᱱᱟ᱾ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱚ ᱢᱤᱫ ᱦᱚᱯᱚᱱ ᱦᱚᱯᱚᱱ ᱢᱟᱹᱭ, 5 ᱛᱷᱮᱠᱮ 6 ᱵᱚᱪᱷᱚᱨ ᱵᱚᱭᱚᱥ ᱨᱤᱱᱤᱡ, ᱱᱩᱱᱟᱹᱜ ᱪᱚᱨᱚᱠᱮ ᱥᱮᱨᱮᱧ ᱮᱫᱟᱭ ᱟᱨ ᱱᱩᱱᱟᱹᱜ ᱪᱚᱨᱚᱠ ᱴᱮᱞᱮᱱᱴ ᱛᱟᱭ, ᱫᱷᱟᱨᱚᱱᱟ ᱦᱚᱸ ᱵᱟᱝ ᱯᱮ ᱫᱟᱲᱮᱭᱟᱜᱼᱟ ᱥᱮ ᱪᱤᱱᱛᱟᱹ ᱦᱚᱸ ᱵᱟᱯᱮ ᱫᱟᱲᱮᱭᱟᱜᱼᱟ᱾ ᱛᱚ ᱱᱚᱣᱟ ᱵᱷᱤᱰᱤᱭᱳ ᱧᱮᱞ ᱛᱟᱵᱚᱱ ᱯᱮ ᱟᱨ ᱩᱱᱤ ᱢᱟᱹᱭᱟᱜ ᱨᱟᱦᱟ ᱟᱸᱡᱚᱢ ᱞᱮ ᱛᱟᱵᱚᱱ ᱯᱮ᱾ ᱛᱟᱨᱯᱚᱨ ᱚᱱᱟ ᱛᱟᱭᱚᱢ ᱤᱧ ᱠᱚᱢᱮᱱᱴ ᱠᱟᱛᱮ ᱵᱟᱲᱟᱭ ᱦᱚᱪᱚᱧ ᱯᱮ ᱡᱮ ᱥᱟᱹᱨᱤᱜᱮ ᱥᱟᱱᱛᱟᱞᱤ ᱢᱟᱹᱭ ᱵᱟᱹᱵᱩ ᱛᱟᱠᱚᱣᱟᱜ ᱛᱤᱱᱟᱹᱜ ᱩᱰᱟᱹᱝ ᱴᱮᱞᱮᱱᱴ ᱛᱟᱠᱚ᱾ ᱥᱮᱛᱟᱜ ᱵᱮᱲᱟ ᱵᱮᱨᱮᱫ ᱠᱟᱛᱮ ᱵᱟᱦᱟ ᱢᱟᱞᱟ ᱛᱩᱢᱟᱹᱞ ᱠᱟᱛᱮ ᱵᱷᱟᱨᱚᱛ ᱟᱭᱳ ᱞᱟᱹᱜᱤᱫ ᱢᱟᱞᱟᱧ ᱜᱩᱛᱩ ᱜᱟᱞᱟᱝᱟ᱾ ᱵᱷᱟᱨᱚᱛ ᱟᱭᱳ ᱞᱟᱹᱜᱤᱫ ᱢᱟᱞᱟᱧ ᱜᱩᱛᱩ ᱜᱟᱞᱟᱝᱟ᱾ ᱪᱟᱨ ᱠᱩᱱᱤᱭᱟᱹ ᱨᱟᱪᱟ ᱛᱟᱞᱮ, ᱤᱧ ᱢᱟᱧ ᱦᱩᱰᱤᱧ ᱜᱮᱭᱟ ᱨᱮ, ᱡᱚᱵᱟ ᱢᱟᱹᱞᱤ ᱵᱟᱦᱟ ᱨᱚᱦᱚᱭ ᱛᱟᱞᱟ ᱨᱟᱪᱟ ᱨᱮ᱾ ᱡᱚᱵᱟ ᱢᱟᱹᱞᱤ ᱵᱟᱦᱟ ᱨᱚᱦᱚᱭ ᱛᱟᱞᱟ ᱨᱟᱪᱟ ᱨᱮ᱾ ᱥᱮᱛᱟᱜ ᱵᱮᱲᱟ ᱵᱮᱨᱮᱫ ᱠᱟᱛᱮ ᱵᱟᱦᱟ ᱢᱟᱞᱟ ᱛᱩᱢᱟᱹᱞ ᱠᱟᱛᱮ ᱵᱷᱟᱨᱚᱛ ᱟᱭᱳ ᱞᱟᱹᱜᱤᱫ ᱢᱟᱞᱟᱧ ᱜᱩᱛᱩ ᱜᱟᱞᱟᱝᱟ᱾ ᱵᱷᱟᱨᱚᱛ ᱟᱭᱳ ᱞᱟᱹᱜᱤᱫ ᱢᱟᱞᱟᱧ ᱜᱩᱛᱩ ᱜᱟᱞᱟᱝᱟ᱾ ᱥᱟᱱᱟᱢ ᱠᱚᱜᱮ ᱢᱟᱹᱭᱟᱜ ᱨᱟᱦᱟ ᱵᱚᱱ ᱟᱸᱡᱚᱢ ᱠᱮᱫ ᱛᱟᱭᱟ᱾ ᱛᱚ ᱵᱟᱲᱟᱭ ᱫᱟᱲᱮᱭᱟᱜ ᱫᱟᱵᱚᱱ ᱡᱮ ᱥᱟᱹᱨᱤᱜᱮ ᱛᱤᱱᱟᱹᱜ ᱱᱟᱯᱟᱭ ᱨᱟᱦᱟ ᱛᱟᱭ ᱟᱨ ᱛᱤᱱᱟᱹᱜ ᱱᱟᱯᱟᱭ ᱴᱮᱞᱮᱱᱴ ᱛᱟᱭ᱾ ᱠᱚᱢᱮᱱᱴ ᱵᱚᱠᱥ ᱨᱮ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱡᱟᱦᱟᱸᱭ ᱢᱟᱹᱭ ᱵᱟᱹᱵᱩ ᱠᱚᱜᱮ ᱱᱩᱱᱟᱹᱜ ᱪᱚᱨᱚᱠ ᱴᱮᱞᱮᱱᱴ ᱢᱮᱱᱟᱜ ᱛᱟᱵᱚᱱ ᱫᱚ ᱡᱟᱦᱟᱱᱟᱜ ᱨᱮᱜᱮ, ᱡᱟᱦᱟᱱ ᱡᱤᱱᱤᱥ ᱨᱮᱜᱮ, ᱛᱚ ᱟᱯᱮ ᱫᱚ ᱥᱳᱥᱟᱞ ᱢᱤᱰᱤᱭᱟ ᱨᱮ ᱦᱤᱡᱩᱜ ᱛᱟᱵᱚᱱ ᱯᱮ ᱟᱨ ᱥᱟᱱᱟᱢ ᱠᱚᱜᱮ ᱵᱟᱲᱟᱭ ᱦᱚᱪᱚ ᱠᱚ ᱛᱟᱵᱚᱱ ᱯᱮ ᱡᱮ ᱱᱚᱝᱠᱟᱱ ᱴᱮᱞᱮᱱᱴ ᱠᱚᱫᱚ ᱥᱟᱹᱨᱤᱜᱮ ᱥᱟᱱᱛᱟᱲᱤ ᱢᱟᱹᱭ ᱵᱟᱹᱵᱩ ᱛᱟᱠᱚᱣᱟᱜ ᱜᱮ ᱛᱟᱦᱮᱱᱟ᱾ ᱛᱚ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱡᱟᱦᱟᱸᱭ ᱠᱚ ᱪᱮᱱᱮᱞ ᱨᱮ ᱱᱟᱣᱟ ᱵᱚᱱ ᱦᱮᱡ ᱟᱠᱟᱱ ᱫᱚ ᱪᱮᱱᱮᱞ ᱵᱚᱱ ᱟᱯᱱᱟᱨ ᱢᱟ ᱟᱨ ᱞᱟᱭᱤᱠ, ᱚᱱᱟ ᱥᱟᱶᱛᱮ ᱥᱟᱱᱛᱟᱲᱤ ᱢᱟᱹᱭ ᱵᱟᱹᱵᱩ ᱛᱟᱠᱚ ᱞᱟᱹᱜᱤᱫ ᱥᱮᱭᱟᱨ ᱫᱚ ᱟᱞᱚᱵᱚᱱ ᱦᱤᱲᱤᱧ ᱢᱟ᱾ ᱥᱟᱱᱟᱢ ᱠᱚᱜᱮ ᱥᱟᱹᱜᱩᱱ ᱡᱚᱦᱟᱨ, ᱟᱨᱦᱚᱸ ᱵᱚᱱ ᱧᱟᱯᱟᱢᱟ ᱫᱚᱥᱟᱨ ᱵᱷᱤᱰᱤᱭᱳ ᱨᱮ᱾